ᱩᱱᱤ ᱫᱚ ᱴᱮᱸᱜᱚᱡ ᱛᱮ ᱠᱩᱴᱟᱹᱢ ᱠᱟᱛᱮ ᱠᱩᱴᱟᱹᱢ ᱜᱚᱡ ᱠᱮᱫᱮᱭᱟ ᱟᱨ ᱟᱡ ᱫᱚ ᱠᱩᱸᱧ ᱨᱮ ᱫᱚᱱ ᱠᱮᱫᱟᱭ᱾ ᱡᱟᱵ ᱥᱮ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱤᱧᱟᱹᱜ ᱪᱮᱱᱮᱞ ᱨᱮ ᱱᱤᱛ ᱦᱟᱹᱵᱤᱡ ᱛᱮ ᱟᱹᱰᱤ ᱢᱚᱡᱽ ᱢᱚᱡᱽ ᱵᱷᱤᱰᱤᱭᱳ ᱯᱮ ᱧᱮᱞ ᱟᱠᱟᱫᱼᱟ, ᱞᱮᱠᱤᱱ ᱱᱤᱛᱚᱜ ᱫᱚ ᱛᱤᱦᱤᱧᱟᱜ ᱱᱚᱣᱟ ᱵᱷᱤᱰᱤᱭᱳ ᱨᱮᱫᱚ ᱢᱤᱫᱴᱮᱱ ᱵᱮᱰ ᱱᱤᱭᱩᱡᱽ ᱤᱧ ᱟᱸᱡᱚᱢ ᱵᱚᱱᱟ᱾ ᱡᱷᱟᱲᱠᱷᱚᱸᱰ ᱨᱮᱱᱟᱜ ᱫᱷᱟᱱᱵᱟᱫᱽ ᱡᱮᱞᱟ ᱨᱮᱱᱟᱜ ᱫᱟᱢᱳᱫᱚᱨᱯᱩᱨ ᱟᱛᱳ ᱨᱮ ᱵᱟᱨᱭᱟ ᱦᱟᱥᱵᱮᱱᱰ ᱣᱟᱭᱤᱯᱷ ᱟᱜ ᱛᱟᱯᱟᱢ ᱦᱩᱭᱱᱟ ᱛᱟᱞᱟ ᱧᱤᱫᱟᱹ᱾ ᱟᱨ ᱚᱱᱟ ᱛᱟᱯᱟᱢ ᱨᱮᱜᱮ ᱩᱱᱤ ᱦᱟᱥᱵᱮᱱᱰ ᱫᱚ ᱴᱮᱸᱜᱚᱡ ᱛᱮ ᱠᱩᱴᱟᱹᱢ ᱜᱚᱡ ᱦᱚᱪᱚᱭᱮᱱᱟᱭ᱾ ᱢᱮᱱ ᱫᱟᱲᱮᱭᱟᱜᱼᱟ ᱵᱚᱱ ᱠᱤ ᱟᱹᱠᱤᱱ ᱜᱮ ᱦᱟᱲᱟᱢ ᱵᱩᱲᱦᱤ ᱠᱤᱱ ᱛᱟᱯᱟᱢ ᱮᱱᱟ, ᱟᱨ ᱡᱟᱦᱟᱸ ᱩᱱᱤ ᱣᱟᱭᱤᱯᱷ ᱮ ᱛᱟᱦᱮᱸ ᱞᱮᱱᱟ, ᱩᱱᱤ ᱫᱚ ᱴᱮᱸᱜᱚᱡ ᱛᱮ ᱠᱩᱴᱟᱹᱢ ᱠᱟᱛᱮ ᱠᱩᱴᱟᱹᱢ ᱜᱚᱡ ᱠᱮᱫᱮᱭᱟ ᱟᱨ ᱟᱡ ᱫᱚ ᱠᱩᱸᱧ ᱨᱮ ᱫᱚᱱ ᱠᱮᱫᱟᱭ᱾ ᱡᱟᱵ ᱥᱮᱛᱟᱜ ᱮᱱᱟ, ᱡᱟᱵ ᱦᱚᱲ ᱠᱚ ᱵᱟᱲᱟᱭ ᱠᱮᱫᱟ, ᱩᱱᱤ ᱦᱚᱲ ᱠᱚ ᱧᱮᱞ ᱠᱮᱫᱮᱭᱟ ᱜᱚᱡ ᱟᱠᱟᱱᱟᱭ, ᱛᱟᱵ ᱯᱩᱞᱤᱥ ᱯᱨᱚᱥᱟᱥᱚᱱ ᱠᱚ ᱠᱷᱟᱵᱟᱨᱟᱫ ᱠᱚᱣᱟ ᱟᱨ ᱯᱩᱞᱤᱥ ᱯᱨᱚᱥᱟᱥᱚᱱ ᱠᱚ ᱦᱮᱡ ᱮᱱᱟ ᱟᱨ ᱠᱚ ᱩᱱᱤ ᱡᱟᱦᱟᱸᱭ ᱠᱩᱸᱧ ᱨᱮ ᱫᱚᱱ ᱟᱠᱟᱫ ᱛᱟᱦᱮᱸ, ᱩᱱᱤ ᱠᱚ ᱨᱟᱠᱟᱵ ᱠᱮᱫᱮᱭᱟ᱾ ᱨᱟᱠᱟᱵ ᱠᱟᱛᱮ ᱵᱟᱫ ᱯᱩᱪᱷᱛᱟᱪᱷ ᱨᱮ ᱯᱟᱛᱟ ᱪᱟᱞᱟᱣ ᱮᱱᱟ ᱠᱤ ᱩᱱᱤ ᱢᱮᱱᱫᱟᱭ ᱠᱤ ᱤᱧ ᱨᱮᱱ ᱦᱟᱥᱵᱮᱱᱰ ᱫᱚ ᱨᱟᱡᱽ ᱢᱤᱥᱛᱨᱤ ᱛᱟᱦᱮᱸ ᱞᱮᱱᱟᱭ, ᱠᱟᱹᱢᱤᱭᱮᱫ ᱛᱟᱦᱮᱱᱟ, ᱯᱚᱭᱥᱟ ᱵᱟᱭ ᱮᱢᱚᱜ ᱠᱟᱱ ᱛᱟᱦᱮᱱᱟ, ᱠᱷᱟᱹᱞᱤ ᱦᱟᱺᱰᱤ ᱠᱚ ᱧᱩᱭᱮᱫ ᱛᱟᱦᱮᱱᱟ ᱟᱨ ᱵᱚᱦᱩᱛ ᱡᱟᱫᱟ ᱚᱲᱟᱜ ᱨᱮ ᱢᱚᱛᱞᱚᱵ ᱫᱤᱠᱠᱟᱛ ᱛᱟᱦᱮᱸ ᱞᱮᱱᱟ, ᱯᱚᱭᱥᱟ ᱵᱟᱭ ᱮᱢᱚᱜ ᱠᱟᱱ ᱛᱟᱦᱮᱱᱟ᱾ ᱟᱨ ᱚᱱᱟ ᱣᱟᱡᱟ ᱛᱮ ᱛᱟᱯᱟᱢ ᱦᱩᱭᱱᱟ ᱟᱨ ᱚᱱᱟ ᱛᱟᱯᱟᱢ ᱨᱮᱜᱮ ᱤᱧ ᱴᱮᱸᱜᱚᱡ ᱛᱤᱧ ᱠᱩᱴᱟᱹᱢ ᱜᱚᱡ ᱠᱮᱫᱮᱭᱟ᱾ ᱩᱱᱤ ᱨᱮᱱ ᱦᱟᱥᱵᱮᱱᱰ ᱡᱟᱦᱟᱸᱭ ᱜᱚᱡ ᱮᱱᱟ, ᱩᱱᱤ ᱨᱮᱱ ᱣᱟᱭᱤᱯᱷ ᱟᱜ ᱱᱚᱝᱠᱟ ᱢᱮᱱ ᱛᱟᱦᱮᱸ ᱞᱮᱱᱟ᱾ ᱟᱨ ᱯᱩᱞᱤᱥ ᱯᱨᱚᱥᱟᱥᱚᱱ ᱡᱟᱦᱟᱸ ᱠᱚ ᱠᱩᱞᱤ ᱠᱮᱫᱮᱭᱟ, ᱩᱱᱨᱮ ᱢᱮᱱ ᱠᱮᱫᱟ᱾ ᱟᱭᱢᱟ ᱜᱟᱱ ᱨᱤᱯᱳᱨᱴᱟᱨ ᱵᱚᱭᱦᱟ ᱠᱚᱦᱚᱸ ᱠᱚ ᱯᱳᱸᱪᱷᱟᱣ ᱞᱮᱱᱟ, ᱩᱱᱠᱩ ᱠᱚᱦᱚᱸ ᱠᱩᱞᱤ ᱠᱮᱫᱮᱭᱟ᱾ ᱛᱚ ᱩᱱᱠᱩ ᱦᱚᱸᱠᱚ ᱱᱚᱣᱟ ᱜᱮ ᱞᱟᱹᱭᱟᱫ ᱠᱚᱣᱟ, ᱡᱚᱛᱚ ᱦᱚᱲ ᱢᱤᱫᱴᱮᱡ ᱥᱴᱮᱴᱢᱮᱱᱴ ᱜᱮ ᱮᱢᱟᱜ ᱠᱚᱣᱟᱭ᱾ ᱛᱚ ᱵᱚᱦᱩᱛ ᱫᱩᱠ ᱨᱮᱱᱟᱜ ᱠᱷᱚᱵᱚᱨ ᱠᱟᱱᱟ᱾ ᱟᱨ 21ᱣᱤ ᱥᱟᱫᱤ ᱨᱮ ᱫᱚ ᱥᱟᱭᱮᱫ ᱱᱚᱣᱟ ᱠᱚ ᱧᱮᱞ ᱜᱮ ᱵᱟᱹᱠᱤ ᱛᱟᱦᱮᱸ ᱞᱮᱱᱟ᱾ ᱱᱚᱣᱟ ᱠᱷᱚᱡ ᱞᱟᱦᱟ ᱨᱮᱫᱚ ᱱᱚᱝᱠᱟ ᱵᱟᱝ ᱦᱩᱭᱩᱜ ᱠᱟᱱ ᱛᱟᱦᱮᱱᱟ, ᱞᱮᱠᱤᱱ ᱱᱤᱛᱚᱜ ᱚᱱᱟ ᱴᱟᱭᱤᱢ ᱦᱮᱡ ᱮᱱᱟ᱾ ᱟᱢ ᱫᱚᱢ ᱡᱟᱦᱟᱸᱭ ᱠᱟᱱ ᱜᱮ, ᱞᱮᱠᱤᱱ ᱟᱢᱟᱜ ᱟᱜᱟᱨ ᱛᱷᱚᱲᱟ ᱵᱷᱤ ᱯᱷᱚᱞᱴ ᱦᱩᱭᱱᱟ, ᱢᱮᱱᱠᱷᱟᱱ ᱫᱚ ᱠᱚᱭ ᱵᱷᱤ ᱦᱚᱲ ᱠᱚ ᱠᱩᱴᱟᱹᱢ ᱜᱚᱡ ᱫᱟᱲᱮᱭᱟᱢᱟ᱾ ᱛᱚᱵᱮ ᱜᱟᱛᱮ ᱠᱚ, ᱡᱮᱭᱥᱮ ᱠᱤ ᱩᱱᱤ ᱢᱨᱤᱛᱚᱠ ᱢᱮᱱᱟᱭᱟ, ᱩᱱᱤ ᱨᱮᱱ ᱵᱟᱨᱭᱟ ᱜᱤᱫᱽᱨᱟᱹ ᱢᱮᱱᱟᱜ ᱠᱤᱱᱟ, ᱢᱤᱫᱴᱮᱡ ᱫᱚ 8 ᱥᱟᱞ ᱨᱮᱱ ᱟᱨ ᱢᱤᱫᱴᱮᱡ 5 ᱥᱟᱞ ᱨᱮᱱ᱾ ᱟᱨ ᱡᱟᱦᱟᱸ ᱛᱤᱱ ᱨᱮ ᱛᱟᱯᱟᱢ ᱦᱩᱭᱩᱜ ᱠᱟᱱ ᱛᱟᱦᱮᱱᱟ, ᱩᱱᱠᱤᱱ ᱦᱚᱸ ᱚᱸᱰᱮ ᱠᱤᱱ ᱛᱟᱦᱮᱸ ᱞᱮᱱᱟ᱾ ᱦᱟᱞᱟᱸᱠᱤ ᱯᱩᱞᱤᱥ ᱩᱱᱠᱤᱱᱟᱜ ᱥᱴᱮᱴᱢᱮᱱᱴ, ᱡᱟᱦᱟᱸ 8 ᱥᱟᱞ ᱨᱮᱱ ᱜᱤᱫᱽᱨᱟᱹ ᱠᱟᱱᱟ, ᱩᱱᱤᱭᱟᱜ ᱠᱚ ᱦᱟᱛᱟᱣ ᱠᱮᱫᱟ᱾ ᱛᱚ ᱩᱱᱤ ᱢᱮᱱᱫᱟᱭ ᱠᱤ ᱤᱧ ᱫᱚ ᱩᱱ ᱜᱷᱟᱹᱲᱤᱡ ᱤᱧ ᱵᱮᱸᱜᱮᱫ ᱠᱟᱜ ᱛᱟᱦᱮᱸ, ᱞᱮᱠᱤᱱ ᱤᱧ ᱜᱚᱜᱚᱭ ᱢᱮᱛᱟᱣ ᱫᱤᱧᱟ, "ᱡᱟᱹᱯᱤᱫ ᱢᱮ, ᱪᱮᱫ ᱮᱢ ᱵᱮᱸᱜᱮᱫ ᱠᱟᱫᱟ?" ᱛᱚ ᱚᱱᱟᱛᱮ ᱩᱱᱤ ᱡᱟᱹᱯᱤᱫ ᱠᱮᱫᱟ ᱟᱨ ᱚᱱᱟ ᱛᱟᱭᱚᱢ ᱜᱮ ᱩᱱᱤ ᱫᱚ ᱵᱟᱥ ᱤᱱᱟᱹᱜ ᱜᱮ ᱵᱟᱲᱟᱭᱟ᱾ ᱛᱚ ᱜᱟᱭᱤᱥ, ᱱᱚᱣᱟ ᱫᱚ 21ᱣᱤ ᱥᱚᱛᱟᱵᱫᱤ ᱠᱟᱱᱟ, ᱠᱩᱪ ᱵᱷᱤ ᱯᱚᱥᱤᱵᱚᱞ ᱢᱮᱱᱟᱜᱼᱟ᱾ ᱟᱨ ᱠᱚ ᱢᱮᱱᱟ ᱠᱤ ᱦᱟᱲᱟᱢ ᱯᱩᱨᱵᱚᱡᱽ ᱠᱚᱠᱚ ᱢᱮᱱ ᱠᱟᱜ ᱠᱟᱞᱤᱭᱩᱜᱽ ᱠᱟᱱᱟ, ᱟᱨ ᱠᱟᱞᱤᱭᱩᱜᱽ ᱨᱮᱫᱚ ᱠᱩᱪ ᱵᱷᱤ ᱯᱚᱥᱤᱵᱚᱞ ᱦᱮ᱾ ᱛᱚ ᱥᱟᱪ ᱜᱮ ᱱᱚᱣᱟ ᱫᱚ ᱠᱟᱱ ᱜᱮᱭᱟ ᱟᱨ ᱡᱟᱦᱟᱱᱟᱜ ᱜᱮ ᱯᱚᱥᱤᱵᱚᱞ ᱢᱮᱱᱟᱜᱼᱟ᱾ ᱛᱚ ᱟᱭᱢᱟ ᱜᱟᱱ ᱵᱷᱤᱰᱤᱭᱳ ᱵᱚᱱ ᱧᱮᱞᱟ, ᱱᱮᱜᱮᱴᱤᱵᱷ ᱪᱤᱡᱽ, ᱯᱚᱡᱮᱴᱤᱵᱷ ᱪᱤᱡᱽ, ᱞᱮᱠᱤᱱ ᱡᱟᱦᱟᱸᱴᱟᱜ ᱱᱮᱜᱮᱴᱤᱵᱷ ᱵᱷᱤᱰᱤᱭᱳ ᱨᱮᱦᱚᱸ ᱥᱤᱨᱯ ᱟᱵᱚ ᱫᱚ ᱯᱚᱡᱮᱴᱤᱵᱷ ᱪᱤᱡᱽ ᱪᱮᱫ ᱨᱮᱱᱟᱜ ᱵᱚᱱ ᱠᱳᱥᱤᱥ ᱢᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮ ᱟᱹᱰᱤ ᱟᱹᱰᱤ ᱥᱟᱨᱦᱟᱣ, ᱟᱯᱮ ᱡᱚᱛᱚ ᱦᱚᱲ ᱱᱚᱣᱟ ᱵᱷᱤᱰᱤᱭᱳ ᱱᱤᱛ ᱦᱟᱹᱵᱤᱡ ᱯᱮ ᱧᱮᱞ ᱠᱮᱫᱟ ᱚᱱᱟ ᱞᱟᱹᱜᱤᱫ ᱛᱮ᱾